ᱟᱭᱢᱟ ᱫᱤᱱ ᱠᱷᱚᱡ ᱤᱞᱤᱭᱟᱥ ᱫᱟ ᱥᱟᱞᱟᱜ ᱦᱚᱸ ᱧᱟᱯᱟᱢ, ᱟᱨ ᱱᱩᱭ ᱵᱟᱵᱩᱨᱟᱢ᱾ ᱛᱚ ᱤᱞᱤᱭᱟᱥ ᱫᱟ, ᱟᱞᱮ ᱥᱮᱫ ᱦᱮᱡ ᱠᱟᱛᱮ ᱪᱮᱫ ᱞᱮᱠᱟᱢ ᱟᱹᱭᱠᱟᱹᱣ ᱫᱟ ᱞᱟᱹᱭ ᱢᱮ ᱛᱷᱚᱲᱟ? ᱟᱹᱰᱤ ᱢᱚᱡᱽ, ᱟᱹᱰᱤ ᱱᱟᱯᱟᱭ᱾ ᱟᱨ ᱢᱟᱱᱮ ᱯᱨᱳᱜᱨᱟᱢ ᱠᱚᱨᱮ ᱦᱮᱡ ᱵᱟᱲᱟᱜ ᱜᱮᱭᱟ, ᱠᱤᱱᱛᱩ ᱢᱟᱱᱮ ᱟᱢ ᱚᱱᱠᱟ ᱟᱞᱮ ᱥᱮᱫ ᱛᱟᱵᱚᱜ ᱠᱟᱱᱟ, ᱠᱷᱟᱹᱞᱤᱢ ᱦᱤᱡᱩᱜ ᱠᱟᱱᱟ, ᱠᱤᱱᱛᱩ ᱱᱚᱱᱛᱮ ᱨᱮ ᱵᱟᱢ ᱛᱤᱸᱜᱩᱜ ᱠᱟᱱᱟ, ᱱᱤᱭᱟᱹ ᱵᱟᱨᱮᱢ ᱛᱤᱸᱜᱩ ᱠᱟᱱᱟ, ᱠᱷᱟᱹᱞᱤᱢ ᱛᱟᱵᱚᱜ ᱠᱟᱱᱟ᱾ ᱛᱚ ᱴᱷᱤᱠ ᱜᱮᱭᱟ, ᱦᱟᱯᱮ ᱢᱤᱫᱴᱟᱝ ᱯᱨᱚᱵᱞᱮᱢ ᱛᱟᱦᱮᱸ ᱠᱟᱱ ᱛᱟᱭᱟ᱾ ᱢᱤᱫ ᱵᱟᱨ ᱦᱚᱲ ᱵᱷᱤᱰᱤᱭᱳ ᱢᱟᱫᱽᱫᱷᱚᱢ ᱛᱮᱠᱚ ᱠᱩᱞᱤ ᱵᱟᱲᱟᱧ ᱜᱮᱭᱟ ᱤᱧ ᱡᱮ, "ᱡᱩᱫᱤ ᱟᱢ ᱵᱟᱲᱟᱭ ᱜᱮᱭᱟ ᱯᱨᱚᱵᱞᱮᱢ, ᱟᱫᱚ ᱱᱚᱝᱠᱟ ᱥᱟᱢᱟᱝ ᱨᱮ ᱢᱳᱵᱟᱭᱤᱞ ᱵᱟᱝ ᱠᱷᱟᱱ ᱪᱤᱠᱟ ᱡᱩᱛ ᱛᱟᱯᱮᱭᱟ?" ᱥᱮ ᱪᱮᱫ? ᱢᱟᱥᱮ ᱞᱟᱹᱭ, ᱟᱢᱟᱜ ᱪᱮᱫ ᱡᱷᱟᱢᱮᱞᱟ ᱛᱟᱦᱮᱸ ᱠᱟᱱᱟ ᱛᱮᱦᱮᱧ ᱯᱷᱮᱥᱵᱩᱠ ᱨᱮ? ᱪᱮᱫ? ᱰᱚᱞᱟᱨ, ᱰᱚᱞᱟᱨ᱾ ᱰᱚᱞᱟᱨ ᱯᱚᱭᱥᱟ, ᱯᱚᱭᱥᱟ ᱟᱴᱠᱟᱜ ᱠᱟᱱᱟ᱾ ᱯᱚᱭᱥᱟ ᱟᱴᱠᱟᱜ ᱠᱟᱱ ᱛᱟᱦᱮᱸ ᱠᱟᱱᱟ ᱟᱨ ᱠᱚᱯᱤᱨᱟᱭᱤᱴ ᱛᱟᱦᱮᱸ ᱠᱟᱱᱟ᱾ ᱛᱚ ᱡᱚᱛᱚ ᱦᱚᱲᱟᱜ ᱡᱚᱛᱚ ᱡᱤᱱᱤᱥ ᱫᱚ ᱦᱩᱱᱟᱨ ᱵᱟᱹᱱᱩᱜᱼᱟ᱾ ᱡᱮᱢᱚᱱ ᱱᱩᱭ ᱫᱚ ᱥᱮᱨᱮᱧ ᱞᱟᱹᱜᱤᱫ ᱫᱚ ᱢᱟᱱᱮ ᱮᱞᱮᱠᱟ ᱢᱮᱱᱛᱮ ᱡᱚᱛᱚ ᱦᱚᱲ ᱵᱟᱲᱟᱭ ᱜᱮᱭᱟ, ᱴᱚᱯᱟᱨ ᱜᱮᱭᱟ ᱟᱨ ᱥᱮᱨᱮᱧ ᱫᱟ᱾ ᱟᱨ ᱡᱚᱛᱚ ᱴᱟᱺᱰᱤ ᱨᱮᱜᱮ, ᱠᱤᱱᱛᱩ ᱢᱟᱱᱮ ᱯᱟᱲᱦᱟᱣ ᱞᱮᱠᱟ ᱵᱚᱞᱛᱮ ᱡᱚᱛᱚ ᱱᱤᱭᱟᱹ ᱫᱚ ᱵᱟᱲᱟᱭ ᱵᱟᱝ ᱦᱩᱭᱩᱜᱼᱟ᱾ ᱤᱧ ᱧᱟᱢ ᱥᱟᱶᱛᱮ ᱟᱭᱟᱜ ᱯᱷᱳᱱ ᱞᱟᱹᱭ ᱫᱤᱧᱟ᱾ ᱟᱫᱚ ᱚᱱᱟ ᱛᱮ ᱠᱚᱯᱤᱨᱟᱭᱤᱴ ᱠᱞᱮᱢ ᱛᱟᱦᱮᱸ ᱠᱟᱱᱟ, ᱛᱟᱨᱯᱚᱨᱮ ᱟᱭᱢᱟ ᱠᱤᱪᱷᱩ ᱛᱟᱦᱮᱸ ᱠᱟᱱᱟ, ᱡᱩᱛ ᱮᱱᱟ᱾ ᱟᱫᱚ ᱰᱮᱞᱤ ᱵᱟᱭ ᱰᱮᱞᱤ ᱦᱟᱸᱜ ᱨᱟᱡᱤᱵ ᱵᱟᱥᱠᱮ ᱯᱷᱮᱥᱵᱩᱠ ᱯᱨᱚᱯᱷᱟᱭᱤᱞ ᱯᱮ, ᱵᱟᱥᱠᱮ ᱵᱟᱹᱵᱩ᱾ ᱵᱟᱦ, ᱵᱟᱦ, ᱵᱟᱦ᱾ ᱵᱟᱥᱠᱮ ᱵᱟᱹᱵᱩ, ᱯᱷᱚᱞᱳᱭ ᱛᱟᱭᱟ ᱯᱮ, ᱢᱟᱱᱮ ᱚᱱᱟ ᱨᱮ ᱟᱯᱞᱳᱰᱟ ᱰᱮᱞᱤ ᱵᱟᱭ ᱰᱮᱞᱤ᱾ ᱚᱱᱟ ᱯᱨᱚᱵᱞᱮᱢ ᱠᱟᱨᱚᱱ ᱛᱮ ᱵᱟᱝ ᱟᱯᱞᱳᱰ ᱠᱟᱱᱟ, ᱚᱱᱟ ᱠᱟᱨᱚᱱ ᱛᱮᱜᱮ ᱵᱟᱝ ᱟᱯᱞᱳᱰ ᱠᱟᱱᱟ, ᱴᱷᱤᱠ ᱜᱮᱭᱟ? ᱟᱨᱚ ᱮᱴᱟᱜ ᱥᱮᱫ ᱞᱤᱧ ᱦᱟᱸᱜ ᱩᱫᱩᱜ ᱯᱮᱭᱟ᱾ ᱟᱨ ᱱᱤᱛᱚᱜ ᱩᱱᱠᱩ ᱠᱚᱲᱟ ᱠᱚ ᱟᱹᱜᱩ ᱠᱟᱫᱤᱧᱟ, ᱤᱧ ᱦᱚᱸ ᱵᱷᱤᱛᱤᱨ ᱛᱮ ᱠᱚ ᱧᱮᱞ᱾ ᱦᱟᱹᱲᱩᱵ ᱞᱮᱠᱟ ᱢᱮ, ᱦᱟᱹᱲᱩᱵ ᱞᱮᱠᱟ ᱢᱮ, ᱢᱟᱡᱟ, ᱢᱟᱡᱟ᱾ ᱪᱚᱞ ᱵᱮ, ᱪᱚᱞ ᱵᱮ, ᱪᱚᱞ ᱵᱮ᱾ ᱯᱨᱤᱭᱚ ᱫᱟ ᱮᱱᱮᱡ ᱠᱟᱱᱟ᱾ ᱥᱟᱢᱟᱝ ᱨᱮ ᱧᱮᱞᱚᱜ ᱠᱟᱱᱟ᱾ ᱟᱨ ᱟᱨ ᱠᱚ ᱢᱮᱱᱟᱜ ᱠᱚᱜᱮᱭᱟ᱾ ᱟᱨ ᱩᱱᱤ ᱟᱹᱱᱩ ᱮᱱᱮᱡ ᱠᱟᱱᱟ᱾ ᱟᱨ ᱥᱮᱨᱮᱧ ᱨᱮ ᱠᱚᱯᱤᱨᱟᱭᱤᱴ ᱥᱟᱰᱮ ᱠᱟᱱᱟ, ᱵᱩᱡᱷᱟᱹᱣ? ᱟᱨ ᱮᱱᱮᱡ ᱠᱟᱱᱟ᱾ ᱦᱤᱨᱳᱭᱤᱱ ᱫᱚ ᱦᱮᱸ, ᱪᱟᱵᱟᱭᱱᱟ᱾ ᱪᱚᱞᱚ᱾ ᱟᱸᱡᱚᱢ ᱢᱮ᱾ ᱦᱮᱸ, ᱨᱩᱢ ᱨᱮ ᱦᱟᱸᱜ ᱤᱧ ᱫᱮᱠᱷᱟ, ᱴᱷᱤᱠ ᱜᱮᱭᱟ? ᱦᱳᱭ ᱛᱚ᱾ ᱡᱚᱦᱟᱨ ᱜᱟᱛᱮ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ᱾ ᱛᱚ ᱛᱤᱦᱤᱧ ᱫᱚ ᱞᱮ ᱪᱟᱞᱟᱜ ᱠᱟᱱᱟ ᱟᱨᱠᱤ ᱴᱷᱟᱹᱠᱩᱨᱵᱟᱲᱤ, ᱢᱟᱱᱮ ᱵᱟᱡᱟᱨ ᱦᱩᱭᱩᱜ ᱠᱟᱱᱟ ᱵᱚᱞᱛᱮ ᱜᱮᱞᱮ ᱢᱮᱞᱟ, ᱢᱟ ᱢᱚᱱᱥᱟ᱾ ᱤᱧ ᱢᱟᱱᱮ ᱠᱟᱹᱴᱤᱡ ᱠᱷᱚᱱ ᱞᱟᱹᱴᱩᱭᱮᱱᱟ, ᱟᱸᱡᱚᱢ ᱠᱟᱜ ᱞᱮ ᱡᱚᱛᱚ ᱦᱚᱲ ᱜᱮ᱾ ᱱᱚᱛᱮ ᱨᱮ ᱦᱚᱯᱱᱟ ᱦᱚᱸ ᱵᱟᱭ ᱥᱮᱱᱟ ᱢᱤᱫ ᱫᱚᱢ᱾ ᱦᱮᱸ? ᱟᱞᱮ ᱨᱮᱱ ᱱᱩᱭᱴᱟᱜ ᱵᱟᱹᱵᱩ ᱠᱚᱲᱟ ᱦᱚᱸ ᱢᱤᱫ ᱫᱚᱢ ᱦᱚᱸ ᱵᱟᱭ ᱥᱮᱱᱟ᱾ ᱟᱫᱚ ᱯᱞᱮᱱ ᱵᱟᱝ ᱛᱟᱦᱮᱸ ᱠᱟᱱᱟ, ᱛᱚ ᱦᱚᱴᱟᱛ ᱜᱮ ᱯᱞᱮᱱ ᱮᱱᱟ ᱡᱮ ᱪᱚᱞᱚ ᱵᱚᱱ ᱪᱟᱞᱟᱜᱼᱟ ᱛᱮᱦᱮᱧ᱾ ᱟᱨ ᱫᱮᱠᱷᱟ ᱡᱟᱠ ᱛᱤᱱ ᱢᱟᱨᱟᱝ ᱡᱟᱭᱜᱟ ᱨᱮ ᱦᱩᱭᱩᱜ ᱠᱟᱱᱟ ᱟᱨ ᱪᱮᱫ ᱞᱮᱠᱟ ᱦᱩᱭᱩᱜ ᱠᱟᱱᱟ, ᱵᱟᱞᱮ ᱧᱮᱞ ᱟᱠᱟᱫ, ᱯᱷᱟᱥᱴ ᱴᱟᱭᱤᱢ ᱞᱮ ᱪᱟᱞᱟᱜᱼᱟ᱾ ᱟᱨ ᱵᱷᱟᱞᱚ ᱢᱚᱱᱫᱚ ᱵᱩᱜᱤ ᱵᱟᱹᱲᱤᱡ ᱞᱮ ᱞᱟᱹᱭ ᱟᱯᱮᱭᱟ ᱦᱟᱸᱜ ᱪᱟᱞᱟᱣ ᱴᱷᱤᱠ ᱠᱟᱛᱮ ᱜᱮ᱾ ᱱᱤᱛᱚᱜ ᱦᱚᱸ ᱪᱤᱠᱟᱹᱛᱮ ᱞᱮ ᱞᱟᱹᱭᱟ? ᱟᱫᱚ ᱛᱷᱚᱲᱟ ᱜᱟᱱ ᱪᱟ ᱱᱟᱥᱛᱟ ᱧᱚᱜᱚᱜ ᱟᱞᱮ, ᱟᱨ ᱤᱥᱠᱮ ᱵᱟᱫ ᱦᱟᱸᱜ ᱞᱮ ᱪᱟᱞᱟᱜᱼᱟ᱾ ᱴᱷᱤᱠ ᱜᱮᱭᱟ ᱛᱚᱵᱮ, ᱟᱨ ᱡᱟᱹᱥᱛᱤ ᱪᱮᱫ ᱤᱧ ᱢᱮᱱᱟ, ᱪᱚᱞᱚ ᱵᱟᱡᱟᱨ ᱥᱮᱫ ᱜᱮᱵᱚᱱ ᱢᱚᱰᱟ ᱞᱮᱱ ᱜᱮ᱾ ᱧᱩᱛ ᱠᱟᱱᱟ ᱱᱤᱛᱚᱜ ᱫᱚ, ᱛᱷᱚᱲᱟ ᱜᱟᱱ ᱧᱩᱛ ᱧᱚᱜ ᱜᱮᱭᱟ᱾ ᱟᱨ ᱜᱩᱪᱩ ᱦᱩᱭᱩᱜ ᱠᱟᱛᱮ ᱵᱟᱝ ᱫᱚ ᱢᱟᱭᱲᱟ ᱢᱟᱭᱲᱟ ᱧᱮᱞᱚᱜ ᱠᱟᱱ ᱫᱚᱢᱮ ᱥᱮ ᱪᱮᱫ ᱚᱱᱠᱟ᱾ ᱴᱷᱤᱠ ᱜᱮᱭᱟ, ᱪᱟᱞᱟᱣ ᱠᱟᱛᱮ ᱦᱟᱸᱜ ᱧᱮᱞ ᱦᱚᱪᱚ ᱢᱮ, ᱴᱷᱤᱠ ᱜᱮᱭᱟ, ᱪᱚᱞᱚ᱾ ᱠᱷᱟᱹᱞᱤ ᱱᱚᱜᱼᱚᱭ ᱫᱳᱭ ᱦᱚᱯᱱᱟ ᱵᱟᱹᱵᱩᱭ ᱚᱰᱟᱨ ᱟᱠᱟᱫ ᱛᱟᱹᱞᱤᱧᱟ᱾ ᱟᱫᱚ ᱪᱚᱞᱚ, ᱚᱲᱟᱜ ᱠᱷᱚᱱ ᱪᱮᱫ ᱦᱚᱸ ᱵᱟᱝ ᱡᱚᱢ ᱦᱮᱡ ᱞᱮᱱᱟ ᱛᱚ, ᱟᱫᱚ ᱱᱚᱰᱮ ᱛᱷᱚᱲᱟ ᱜᱟᱱ ᱞᱤᱧ ᱟᱜᱮ ᱨᱮᱜᱮ ᱵᱚᱞᱮ ᱥᱟᱭᱤᱰ ᱥᱩᱡᱤ ᱦᱩᱭᱩᱜᱼᱟ᱾ ᱡᱟᱦᱟᱸ ᱛᱮᱢ ᱪᱟᱞᱟᱜ ᱠᱷᱟᱱ ᱫᱚ ᱡᱚᱢ ᱠᱟᱜ ᱞᱮᱜᱤᱧ, ᱴᱷᱤᱠ ᱜᱮᱭᱟ᱾ ᱟᱞᱮ ᱢᱟ ᱵᱟᱡᱟᱨ ᱞᱟᱦᱟ ᱪᱟᱞᱟᱜ ᱞᱟᱦᱟ ᱨᱮᱜᱮ ᱜᱚᱴᱟ ᱱᱚᱰᱮ ᱜᱮᱞᱮ ᱯᱟᱲᱟᱜ ᱠᱟᱱ ᱫᱚ᱾ ᱟᱭᱢᱟ ᱫᱤᱱ ᱵᱟᱫ ᱦᱟᱥᱟ ᱨᱮᱭᱟᱜ ᱪᱮᱫ ᱠᱚ ᱢᱮᱛᱟᱜ ᱠᱟᱱᱟ, ᱪᱟ ᱨᱮ ᱧᱩ ᱞᱮᱜᱟ ᱠᱮᱫᱟ ᱦᱚᱯᱱᱟ ᱵᱟᱹᱵᱩ᱾ ᱟᱪᱪᱷᱟ, ᱥᱟᱹᱨᱤ ᱟᱵᱚ ᱟᱞᱮ ᱢᱟᱱᱮ ᱩᱛᱛᱚᱨ ᱫᱤᱱᱟᱡᱽᱯᱩᱨ ᱨᱮᱭᱟᱜ ᱯᱷᱮᱢᱟᱥ ᱫᱚᱠᱟᱱ ᱞᱮ ᱫᱩᱲᱩᱵ ᱠᱟᱱᱟ᱾ ᱫᱚᱠᱟᱱ ᱫᱚ ᱱᱤᱝᱠᱟ ᱜᱮᱯᱮ ᱧᱮᱞᱟ, ᱠᱤᱱᱛᱩ ᱱᱚᱣᱟ ᱨᱮᱭᱟᱜ ᱢᱟᱱᱮ ᱩᱛᱛᱚᱨ ᱫᱤᱱᱟᱡᱽᱯᱩᱨ ᱯᱮ ᱢᱟᱱᱮ ᱢᱮᱛᱟ ᱞᱮᱠᱷᱟᱱ ᱱᱟᱜᱚᱨ ᱨᱮᱭᱟᱜ ᱪᱟ, ᱛᱚᱵᱮ ᱠᱚ ᱞᱟᱹᱭ ᱯᱮᱭᱟ᱾ ᱦᱤᱡᱩᱜ ᱦᱤᱡᱩᱜ ᱛᱮ ᱮᱢᱚᱱᱤᱧ ᱫᱮᱡ ᱮᱱᱟ ᱵᱟᱝ ᱫᱳᱥᱛᱳ, ᱪᱮᱫ ᱟᱨᱤᱧ ᱞᱟᱹᱭ ᱯᱮᱭᱟ, ᱦᱟᱣᱟ ᱜᱤᱧ ᱠᱚᱢᱟᱣ ᱜᱚᱫ ᱠᱮᱫᱟ᱾ ᱤᱧᱟᱹᱜ ᱳᱡᱚᱱ ᱛᱤᱱᱟᱹᱜ ᱢᱮᱱᱟᱜ ᱛᱚᱵᱮ ᱜᱟᱹᱰᱤ ᱨᱮᱭᱟᱜ? ᱮᱯᱟᱪᱤ ᱱᱟᱣᱟ ᱜᱟᱹᱰᱤ ᱨᱮᱭᱟᱜ ᱳᱡᱚᱱ ᱤᱧ ᱠᱚᱢᱟᱣ ᱮᱫᱟ, ᱛᱚ ᱠᱚᱢ ᱥᱚᱢ ᱦᱚᱲ ᱫᱚᱧ ᱵᱟᱝ ᱠᱟᱱᱟ᱾ ᱱᱚᱜᱼᱚᱭ ᱧᱮᱞ ᱯᱮ, ᱱᱤᱛᱚᱜ ᱱᱚᱜᱼᱚᱭ ᱞᱮ ᱦᱟᱣᱟ ᱦᱚᱪᱚᱭᱮᱫᱮᱭᱟ᱾ ᱪᱮᱫ ᱞᱮᱠᱟᱭ ᱥᱟᱭ ᱥᱚᱭ ᱪᱟᱵᱟ ᱠᱮᱫᱟ᱾ ᱟᱹᱰᱤ ᱰᱷᱮᱨ ᱠᱚᱢᱟᱣᱟ, ᱦᱮᱸ? ᱞᱮ ᱛᱤᱸᱜᱩ ᱠᱟᱱᱟ, ᱪᱮᱫ ᱟᱨᱤᱧ ᱞᱟᱹᱭ ᱯᱮᱭᱟ, ᱢᱟᱱᱮ ᱦᱟᱣᱟ ᱠᱚᱢᱟᱣ ᱮᱱᱟ ᱚᱱᱟ ᱠᱟᱨᱚᱱ ᱛᱮ᱾ ᱟᱪᱪᱷᱟ, ᱤᱱᱟᱹ ᱯᱚᱨᱮ ᱦᱟᱸᱜ ᱰᱟᱭᱨᱮᱠᱴ ᱢᱳᱵᱟᱭᱤᱞ ᱨᱮ ᱪᱟᱨᱡᱽ ᱠᱚᱢᱟᱣ ᱜᱮᱭᱟ, ᱰᱟᱭᱨᱮᱠᱴ ᱮᱠᱫᱚᱢ ᱵᱟᱡᱟᱨ ᱦᱟᱸᱜ ᱧᱮᱞ ᱦᱚᱪᱚ ᱵᱚᱱᱟ, ᱪᱤᱞᱤ ᱠᱚ ᱦᱤᱨᱳ ᱠᱚ ᱪᱤᱞᱤ ᱠᱚ ᱦᱟᱸᱜ ᱚᱸᱰᱮ ᱜᱮ ᱦᱟᱸᱜ ᱵᱚᱱ ᱧᱮᱞ ᱠᱚᱣᱟ᱾ ᱟᱨᱮ ᱵᱟᱡᱟᱨ ᱦᱚᱲ ᱧᱮᱞ ᱠᱚᱯᱮ ᱫᱳᱥᱛᱳ᱾ ᱴᱤᱠᱤᱴ ᱠᱚ ᱡᱚᱛᱚ ᱵᱮᱵᱚᱥᱛᱷᱟ ᱠᱚ ᱫᱚᱦᱚ ᱠᱟᱜᱼᱟ᱾ ᱜᱟᱣᱱᱟᱢ ᱧᱮᱞ ᱟᱨ ᱵᱟᱢ ᱧᱮᱞ, ᱟᱜᱮ ᱴᱤᱠᱤᱴ ᱠᱟᱴᱟᱣ ᱢᱮ ᱟᱨ ᱵᱚᱞᱚᱜ ᱢᱮ ᱵᱷᱤᱛᱨᱤ ᱥᱮᱫ᱾ ᱪᱮᱫ ᱵᱮᱵᱚᱥᱛᱷᱟ ᱴᱤᱠᱤᱴ ᱠᱚ ᱪᱮᱫ ᱞᱮᱠᱟᱢ ᱟᱹᱭᱠᱟᱹᱣ ᱠᱮᱫᱟ? ᱨᱮᱭᱟᱜ ᱵᱮᱵᱚᱥᱛᱷᱟ ᱧᱮᱞ ᱛᱟᱵᱚᱱ ᱯᱮ ᱱᱚᱰᱮ ᱜᱮ᱾ ᱜᱟᱣᱱᱟ ᱵᱟᱢ ᱧᱮᱞ ᱟᱨ ᱧᱮᱞ, ᱴᱤᱠᱤᱴ ᱠᱟᱴᱟᱣ ᱦᱩᱭᱩᱜ ᱛᱟᱢᱟ᱾ ᱴᱷᱟᱹᱠᱩᱨ ᱵᱟᱲᱤ ᱨᱮᱭᱟᱜ ᱥᱤᱥᱴᱮᱢ ᱠᱟᱱᱟ ᱱᱚᱣᱟ ᱫᱚ, ᱵᱩᱡᱷᱟᱹᱣ? ᱟᱫᱚ ᱵᱷᱤᱛᱤᱨ ᱨᱮ ᱟᱞᱮ ᱟᱱᱰᱟᱨᱜᱨᱟᱣᱩᱱᱰ ᱨᱮ ᱩᱫᱩᱜ ᱟᱯᱮᱭᱟ᱾ ᱱᱚᱰᱮ ᱜᱮ ᱫᱚᱠᱟᱱ ᱴᱚᱠᱟᱱ ᱢᱮᱱᱟᱜᱼᱟ, ᱵᱷᱤᱛᱤᱨ ᱨᱮ ᱡᱚᱛᱚ ᱠᱤᱪᱷᱩ ᱢᱮᱱᱟᱜᱼᱟ᱾ ᱟᱫᱚ ᱱᱤᱛᱚᱜ ᱫᱚ ᱟᱹᱣᱨᱤ, ᱟᱹᱣᱨᱤ᱾ ᱟᱹᱣᱨᱤ ᱥᱴᱟᱨᱴᱚᱜᱼᱟ᱾ ᱟᱫᱚ ᱮᱢᱱᱤ ᱟᱞᱮ ᱫᱚ ᱮᱢᱱᱤ ᱜᱮ ᱟᱫᱚ ᱞᱮ ᱥᱳ ᱞᱮ ᱪᱟᱹᱞᱩᱭᱟ ᱟᱞᱮ᱾ ᱪᱮᱠ ᱞᱟᱹᱜᱤᱫ ᱞᱮ ᱵᱚᱞᱚ ᱞᱮᱱᱟ, ᱵᱚᱞᱮ ᱵᱷᱤᱛᱤᱨ ᱨᱮ ᱡᱚᱛᱚ ᱵᱮᱵᱚᱥᱛᱷᱟ ᱢᱮᱱᱟᱜᱼᱟ, ᱡᱚᱢ ᱧᱩ ᱨᱮ ᱩᱰᱩᱠ ᱨᱮ ᱢᱮᱱᱟᱜᱼᱟ, ᱴᱷᱤᱠ ᱜᱮᱭᱟ, ᱵᱟᱨᱦᱮ ᱥᱮᱫ ᱩᱰᱩᱠ ᱞᱟᱹᱜᱤᱫ, ᱴᱷᱤᱠ ᱜᱮᱭᱟ᱾ ᱵᱚᱞᱚ ᱠᱟᱱᱟ ᱡᱤᱞᱟᱹᱯᱤ ᱫᱚᱠᱟᱱ᱾ ᱱᱚᱣᱟ ᱟᱹᱰᱤ ᱦᱚᱲ, ᱱᱚᱣᱟ ᱟᱹᱰᱤ ᱦᱚᱲ᱾ ᱦᱚᱲ ᱯᱮᱨᱮᱡ ᱜᱮᱭᱟ ᱠᱚ, ᱪᱮᱫ ᱟᱹᱰᱤ ᱡᱩᱛ ᱜᱮ᱾ ᱵᱚᱞᱛᱮ ᱜᱮᱞᱮ ᱟᱞᱮ ᱩᱛᱛᱚᱨ ᱫᱤᱱᱟᱡᱽᱯᱩᱨ ᱨᱮ ᱨᱟᱡᱮᱥ ᱵᱟᱥᱠᱮ ᱢᱟᱞᱫᱟ ᱰᱤᱥᱴᱨᱤᱠᱴ ᱠᱷᱚᱱ ᱥᱚᱦᱚᱨ ᱥᱮᱴᱮᱨ ᱠᱟᱱᱟ᱾ ᱢᱮᱞᱟ ᱧᱮᱞ ᱠᱷᱟᱥ ᱵᱚᱞᱛᱮ ᱜᱮᱞᱮ ᱥᱴᱩᱰᱤᱭᱳ ᱠᱟᱹᱢᱤ ᱛᱟᱦᱮᱸ ᱠᱟᱱ ᱛᱟᱭᱟ᱾ ᱟᱫᱚ ᱱᱚᱰᱮ ᱜᱟᱛᱮ ᱠᱚᱲᱟ ᱠᱚ ᱟᱭᱢᱟ ᱠᱚ ᱛᱟᱦᱮᱸ ᱠᱟᱱᱟ, ᱩᱱᱠᱩ ᱟᱴᱠᱟᱣ ᱠᱮᱫᱮᱭᱟ᱾ ᱟᱨ ᱱᱟᱥᱮᱭᱟᱜ ᱯᱨᱚᱵᱞᱮᱢ ᱛᱟᱦᱮᱸ ᱠᱟᱱ ᱛᱟᱭᱟ᱾ ᱢᱤᱫ ᱵᱟᱨ ᱦᱚᱲ ᱵᱷᱤᱰᱤᱭᱳ ᱢᱟᱫᱽᱫᱷᱚᱢ ᱛᱮᱠᱚ ᱠᱩᱞᱤ ᱵᱟᱲᱟᱭ ᱜᱮᱭᱟ ᱤᱧ ᱡᱮ, "ᱪᱮᱫᱟᱜ ᱟᱢ ᱵᱟᱲᱟᱭ ᱜᱮᱭᱟ ᱯᱨᱚᱵᱞᱮᱢ?" ᱟᱫᱚ ᱱᱚᱝᱠᱟ ᱥᱟᱢᱟᱝ ᱨᱮ ᱢᱳᱵᱟᱭᱤᱞ ᱵᱟᱝ ᱪᱤᱠᱟ ᱡᱩᱛ ᱛᱟᱯᱮᱭᱟ? ᱥᱮ ᱪᱮᱫ? ᱢᱟᱥᱮ ᱞᱟᱹᱭ, ᱟᱢᱟᱜ ᱪᱮᱫ ᱡᱷᱟᱢᱮᱞᱟ ᱛᱟᱦᱮᱸ ᱠᱟᱱᱟ ᱛᱮᱦᱮᱧ ᱯᱷᱮᱥᱵᱩᱠ ᱨᱮ? ᱪᱮᱫ? ᱰᱚᱞᱟᱨ, ᱰᱚᱞᱟᱨ᱾ ᱰᱚᱞᱟᱨ ᱯᱚᱭᱥᱟ ᱟᱴᱠᱟᱜ ᱠᱟᱱᱟ᱾ ᱯᱚᱭᱥᱟ ᱟᱴᱠᱟᱜ ᱠᱟᱱ ᱛᱟᱦᱮᱸ ᱠᱟᱱᱟ᱾ ᱟᱨ ᱠᱚᱯᱤᱨᱟᱭᱤᱴ ᱛᱟᱦᱮᱸ ᱠᱟᱱᱟ᱾ ᱛᱚ ᱡᱚᱛᱚ ᱦᱚᱲᱟᱜ ᱡᱚᱛᱚ ᱡᱤᱱᱤᱥ ᱫᱚ ᱦᱩᱱᱟᱨ ᱵᱟᱹᱱᱩᱜᱼᱟ᱾ ᱡᱮᱢᱚᱱ ᱱᱩᱭ ᱫᱚ ᱥᱮᱨᱮᱧ ᱞᱟᱹᱜᱤᱫ ᱫᱚ ᱟᱞᱮ ᱮᱞᱟᱠᱟ ᱢᱮᱱᱛᱮ ᱡᱚᱛᱚ ᱦᱚᱲ ᱵᱟᱲᱟᱭ ᱜᱮᱭᱟ, ᱴᱚᱯᱟᱨ ᱜᱮᱭᱟ ᱟᱨ ᱥᱮᱨᱮᱧ ᱫᱟ᱾ ᱟᱨ ᱡᱚᱛᱚ ᱦᱚᱲ ᱨᱮᱜᱮ ᱠᱤᱱᱛᱩ ᱢᱟᱱᱮ ᱯᱟᱲᱦᱟᱜ ᱞᱮᱠᱟ ᱵᱚᱞᱛᱮ ᱜᱮᱞᱮ ᱡᱚᱛᱚ ᱱᱤᱭᱟᱹ ᱫᱚ ᱵᱟᱲᱟᱭ ᱵᱟᱝ ᱦᱩᱭᱩᱜᱼᱟ᱾ ᱤᱧ ᱧᱟᱢ ᱥᱟᱶᱛᱮ ᱟᱭᱟᱜ ᱯᱚᱠᱠᱷᱚ ᱞᱟᱹᱭ ᱫᱤᱧᱟ᱾ ᱟᱫᱚ ᱚᱱᱟ ᱞᱟᱹᱜᱤᱫ ᱠᱚᱯᱤᱨᱟᱭᱤᱴ ᱠᱞᱮᱢ ᱛᱟᱦᱮᱸ ᱠᱟᱱᱟ, ᱛᱟᱨᱯᱚᱨᱮ ᱟᱭᱢᱟ ᱠᱤᱪᱷᱩ ᱛᱟᱦᱮᱸ ᱠᱟᱱᱟ, ᱡᱩᱛ ᱮᱱᱟ᱾ ᱟᱫᱚ ᱰᱮᱞᱤ ᱵᱟᱭ ᱰᱮᱞᱤ ᱦᱟᱸᱜ ᱨᱟᱡᱤᱵ ᱵᱟᱥᱠᱮ ᱯᱷᱮᱥᱵᱩᱠ ᱯᱨᱚᱯᱷᱟᱭᱤᱞ ᱯᱮ, ᱵᱟᱥᱠᱮ ᱵᱟᱹᱵᱩ, ᱵᱟᱦ, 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 ᱵᱟᱥᱠᱮ ᱵᱟᱹᱵᱩ, ᱯᱷᱚᱞᱳᱭ ᱛᱟᱭᱟ ᱯᱮ, ᱢᱟᱱᱮ ᱚᱱᱟ ᱨᱮ ᱟᱯᱞᱳᱰ ᱰᱮᱞᱤ ᱵᱟᱭ ᱰᱮᱞᱤ, ᱚᱱᱟ ᱯᱨᱚᱵᱞᱮᱢ ᱠᱟᱨᱚᱱ ᱛᱮ ᱵᱟᱝ ᱦᱩᱭ ᱠᱟᱱᱟ, ᱚᱱᱟ ᱠᱟᱨᱚᱱ ᱛᱮ ᱵᱟᱝ ᱟᱯᱞᱳᱰ ᱠᱟᱱᱟ, ᱴᱷᱤᱠ ᱜᱮᱭᱟ? ᱟᱨᱚ ᱮᱴᱟᱜ ᱥᱮᱫ ᱞᱤᱧ ᱦᱟᱸᱜ ᱦᱤᱡᱩᱜ ᱯᱮᱭᱟ᱾ ᱟᱨ ᱱᱤᱛᱚᱜ ᱩᱱᱠᱩ ᱠᱚᱲᱟ ᱠᱚ ᱟᱹᱜᱩ ᱠᱟᱫᱤᱧᱟ, ᱤᱧ ᱦᱚᱸ ᱵᱷᱤᱛᱤᱨ ᱛᱮ ᱠᱚ ᱦᱮᱡ ᱠᱟᱱᱟ ᱛᱷᱚᱲᱟ ᱜᱟᱱ᱾ ᱢᱟ ᱛᱚᱵᱮ ᱴᱷᱤᱠ ᱜᱮᱭᱟ, ᱟᱨᱚ ᱩᱱᱠᱩ ᱯᱟᱥᱮ ᱵᱟᱡᱟᱨ ᱠᱷᱚᱱᱟᱜ ᱞᱤᱧ ᱵᱟᱡᱟᱨᱚᱜᱼᱟ, ᱴᱷᱤᱠ ᱜᱮᱭᱟ? ᱯᱷᱟᱭᱱᱟᱞᱤ ᱜᱟᱛᱮ ᱠᱚ, ᱵᱟᱡᱟᱨᱤᱧ ᱪᱟᱞᱟᱣ ᱵᱚᱞᱚᱭᱮᱱᱟ, ᱛᱚ ᱵᱟᱡᱟᱨ ᱨᱮ ᱮᱠᱮᱱ ᱠᱷᱟᱹᱞᱤ ᱪᱮᱫ ᱡᱤᱱᱤᱥ ᱜᱮ ᱵᱟᱡᱟᱨ ᱯᱚᱲᱟ ᱪᱮᱫ ᱠᱚᱪᱚᱝ᱾ ᱟᱨ ᱯᱚᱭᱥᱟ ᱧᱟᱢ ᱫᱟ, ᱦᱮᱸ? ᱦᱟᱱᱛᱮ ᱪᱟᱞᱟᱜ ᱤᱧ ᱯᱷᱳᱱ, ᱦᱮᱸ? ᱟᱞᱮ ᱦᱚᱸᱜᱼᱚᱭ ᱯᱮ ᱧᱮᱞ ᱧᱟᱢᱮᱫ ᱠᱟᱱ, ᱤᱱᱟᱹᱜ ᱰᱷᱮᱨ ᱦᱚᱲ ᱛᱟᱭᱚᱢ ᱥᱮᱫ ᱨᱮ ᱢᱮᱱᱟᱜ ᱞᱮᱭᱟ᱾ ᱱᱚᱣᱟ ᱫᱚ ᱴᱷᱟᱹᱠᱩᱨ ᱵᱟᱲᱤ ᱨᱮᱭᱟᱜ ᱜᱟᱣᱞᱟ ᱨᱮᱭᱟᱜ ᱱᱟᱡᱟᱨᱟ ᱠᱟᱱᱟ, ᱦᱮᱸ᱾ ᱠᱤᱱᱛᱩ ᱱᱚᱰᱮ ᱥᱮᱛᱟᱜ ᱮᱱᱟ, ᱛᱟᱛᱮ ᱱᱚᱰᱮᱱ ᱠᱚᱢᱤᱴᱤ ᱵᱟᱫᱚ ᱞᱚᱥ ᱠᱚ ᱡᱚᱢ ᱠᱟᱜᱼᱟ, ᱢᱟ ᱵᱷᱤᱛᱤᱨ ᱨᱮ ᱢᱟᱱᱮ ᱤᱭᱟᱹ ᱠᱚ ᱵᱮᱱᱟᱣ ᱠᱟᱜᱼᱟ, ᱢᱟᱱᱮ ᱫᱚᱠᱟᱱ ᱠᱚ, ᱢᱟᱱᱮ ᱴᱤᱠᱤᱴ ᱡᱚᱢ ᱡᱟᱦᱟᱱᱟᱜ ᱠᱚ, ᱳᱠᱮ, ᱳᱠᱮ᱾ ᱡᱚᱢ ᱧᱩ, ᱡᱩᱫᱤ ᱡᱚᱢ ᱧᱩ ᱞᱟᱹᱜᱤᱫ ᱛᱮᱦᱚᱸ ᱟᱨᱠᱤ, ᱡᱚᱢ ᱧᱩ ᱵᱮᱵᱚᱥᱛᱷᱟ ᱡᱚᱛᱚ ᱵᱷᱤᱛᱤᱨ ᱨᱮᱜᱮ ᱢᱮᱱᱟᱜᱼᱟ, ᱵᱟᱦᱨᱮ ᱨᱮᱫᱚ ᱠᱳᱱᱳ ᱤᱭᱟᱹ ᱜᱮ ᱵᱟᱹᱱᱩᱜᱼᱟ, ᱟᱫᱟᱨᱥ ᱡᱤᱱᱤᱥ᱾ ᱟᱨ ᱱᱤᱛᱚᱜ ᱥᱮᱛᱟᱜ ᱮᱱᱟ, ᱛᱟ ᱥᱚᱛᱛᱮᱣ ᱢᱟᱱᱮ ᱯᱟᱵᱽᱞᱤᱠ ᱵᱟᱠᱚ ᱵᱚᱞᱚ ᱦᱚᱪᱚ ᱠᱟᱱᱟ᱾ ᱟᱫᱚ ᱤᱱᱟᱹ ᱰᱷᱮᱨ ᱵᱟᱡᱟᱨ ᱞᱮ ᱪᱟᱞᱟᱣ ᱠᱟᱱᱟ, ᱱᱚᱝᱠᱟ ᱯᱨᱚᱵᱞᱮᱢ ᱫᱚ ᱮᱴᱟᱜ ᱠᱚᱨᱮ ᱫᱚ ᱵᱟᱝ ᱵᱩᱡᱷᱟᱹᱣ ᱠᱟᱱᱟ᱾ ᱟᱫᱚ ᱦᱟᱹᱱᱠᱩ ᱠᱚ ᱠᱚᱲᱟ, ᱟᱫᱚ ᱜᱟᱛᱮ ᱠᱚᱲᱟ ᱧᱮᱞ ᱴᱷᱤᱠ ᱠᱚᱲᱟ ᱠᱟᱱ ᱜᱮᱭᱟ ᱠᱚ᱾ ᱟᱫᱚ ᱟᱞᱮ ᱠᱚᱴᱷᱮᱱ ᱠᱚ ᱪᱟᱞᱟᱣ ᱵᱟᱲᱟᱜ ᱜᱮᱭᱟ᱾ ᱟᱫᱚ ᱵᱷᱤᱰᱤᱭᱳ ᱢᱟᱫᱽᱫᱷᱚᱢ ᱛᱮᱧ ᱵᱟᱲᱟᱭ ᱦᱚᱪᱚᱭᱮᱫ ᱠᱚᱣᱟ ᱡᱮ ᱥᱮᱛᱟᱜ ᱮᱱᱟ ᱱᱤᱛ ᱫᱷᱟᱹᱵᱤᱡ ᱛᱮ, ᱠᱤᱱᱛᱩ ᱵᱟᱠᱚ ᱟᱲᱟᱜ ᱮᱫᱟ᱾ ᱟᱨ ᱯᱨᱚᱛᱷᱚᱢᱚᱛᱚ ᱱᱚᱣᱟ ᱞᱚᱥ ᱫᱚ ᱟᱠᱚ ᱠᱟᱨᱚᱱ ᱛᱮᱠᱚ ᱡᱚᱢ ᱠᱟᱜᱼᱟ, ᱱᱚᱝᱠᱟ ᱰᱤᱥᱟᱭᱤᱰ ᱫᱚ ᱱᱚᱝᱠᱟ ᱜᱷᱮᱨᱟᱣ ᱫᱚ ᱵᱟᱝ ᱴᱷᱤᱠᱟ, ᱵᱟᱝ ᱴᱷᱤᱠᱟ᱾ ᱛᱚ ᱫᱮᱞᱟ ᱵᱷᱤᱛᱨᱤ ᱥᱮᱫ ᱨᱮ ᱜᱟᱛᱮ ᱠᱚᱲᱟ ᱤᱞᱤᱭᱟᱥ ᱫᱟ ᱛᱟᱠᱚ ᱦᱮᱡ ᱠᱟᱱ ᱛᱤᱧᱟ, ᱟᱨᱦᱚᱸ ᱵᱮᱧᱡᱟᱢᱤᱱ ᱛᱟᱠᱚ ᱢᱮᱱᱟᱜ ᱠᱚᱣᱟ, ᱟᱨᱦᱚᱸ ᱯᱨᱤᱭᱚ ᱛᱟᱠᱚ, ᱩᱱᱠᱩ ᱥᱟᱞᱟᱜ ᱤᱧ ᱧᱟᱯᱟᱢ ᱠᱟᱱ ᱜᱮᱭᱟ, ᱟᱨ ᱧᱟᱯᱟᱢᱟ ᱟᱨᱦᱚᱸ ᱜᱟᱛᱮ ᱠᱚᱲᱟ ᱛᱟᱠᱚ ᱟᱹᱰᱤ ᱢᱮᱱᱟᱜ ᱠᱚᱣᱟ᱾ ᱩᱱᱠᱩ ᱵᱞᱚᱜ ᱠᱚ ᱵᱮᱱᱟᱣ ᱠᱟᱱᱟ, ᱮᱠᱮᱱ ᱦᱤᱨᱳ, ᱦᱤᱨᱳ, ᱦᱤᱨᱳ᱾ ᱟᱨᱮ, ᱵᱷᱤᱲᱟ, ᱦᱚᱥ᱾ ᱥᱮᱛᱟᱜ ᱥᱮᱛᱟᱜ ᱱᱟᱡᱟᱨᱟ ᱧᱮᱞ ᱠᱮᱫᱟ᱾ ᱦᱮᱸ, ᱵᱚᱞ, ᱵᱚᱞ, ᱵᱚᱞ᱾ ᱪᱚᱞ, ᱪᱚᱞ, ᱪᱚᱞ᱾ ᱫᱮᱞᱟ, ᱩᱱᱠᱩ ᱦᱚᱲ ᱪᱮᱫ ᱞᱮᱠᱟ ᱵᱷᱤᱲ, ᱵᱷᱤᱲ ᱠᱚ ᱫᱟᱹᱲ ᱫᱟ᱾ ᱫᱮᱞᱟ, ᱵᱷᱤᱛᱨᱤ ᱥᱮᱫ ᱧᱮᱞ ᱦᱚᱪᱚ ᱠᱚ᱾ ᱪᱟᱨᱡᱽ ᱴᱟᱨᱡᱽ ᱵᱟᱹᱱᱩᱜᱼᱟ᱾ ᱢᱳᱵᱟᱭᱤᱞ ᱨᱮ᱾ ᱴᱷᱤᱠ ᱜᱮᱭᱟ, ᱛᱟᱦᱚᱞᱮ ᱧᱮᱞ ᱯᱮ᱾ ᱮᱱᱮᱡ ᱠᱟᱱᱟ, ᱯᱩᱨᱟᱹ ᱞᱟᱭᱤᱱ ᱞᱟᱜᱟᱣ ᱠᱟᱱᱟ᱾ ᱟᱫᱚ ᱥᱮᱨᱮᱧ ᱨᱮ ᱠᱚᱯᱤᱨᱟᱭᱤᱴ ᱦᱮᱡ ᱫᱟᱲᱮᱭᱟᱜᱼᱟ, ᱟᱫᱚ ᱥᱮᱨᱮᱧ ᱞᱟᱦᱟ ᱛᱮᱵᱚᱱ ᱥᱮᱨᱮᱧ ᱦᱚᱪᱚ ᱠᱚᱣᱟ᱾ ᱠᱩᱲᱤ ᱦᱚᱸ ᱮᱱᱮᱡ ᱠᱟᱱᱟ᱾ ᱥᱟᱢᱟᱝ ᱨᱮ ᱧᱮᱞ ᱧᱟᱢᱚᱜ ᱠᱟᱱᱟ᱾ ᱟᱨ ᱟᱫᱷᱟ ᱠᱚ ᱢᱮᱱᱟᱜ ᱠᱚᱜᱮᱭᱟ᱾ ᱟᱨ ᱩᱱᱤ ᱟᱹᱞᱩ ᱮᱱᱮᱡ ᱠᱟᱱᱟ᱾ ᱟᱨ ᱥᱮᱨᱮᱧ ᱨᱮ ᱠᱚᱯᱤᱨᱟᱭᱤᱴ ᱥᱟᱰᱮ ᱠᱟᱱᱟ᱾ ᱟᱨ ᱮᱱᱮᱡ ᱠᱟᱱᱟ᱾ ᱦᱤᱨᱳᱭᱤᱱ ᱫᱚ ᱦᱮᱱᱟᱭᱟ, ᱪᱟᱵᱟᱭᱮᱱᱟ? ᱦᱮᱸ, ᱨᱩᱢ ᱨᱮ ᱟᱢ ᱫᱮᱠᱷᱟ, ᱴᱷᱤᱠ ᱜᱮᱭᱟ? ᱯᱚᱨᱮᱛᱮ᱾ ᱵᱚᱞᱚ ᱠᱟᱱᱟ ᱱᱚᱣᱟ ᱡᱤᱞᱟᱹᱯᱤ ᱫᱚᱠᱟᱱ ᱢᱤᱫᱴᱟᱝ᱾ ᱱᱚᱣᱟ ᱟᱹᱰᱤ ᱦᱚᱸ, ᱱᱚᱣᱟ ᱟᱹᱰᱤ ᱦᱚᱸ᱾ ᱦᱚᱲ ᱯᱮᱨᱮᱡ ᱜᱮᱭᱟ ᱠᱚ, ᱪᱮᱫ ᱟᱨᱤᱧ ᱞᱟᱹᱭ ᱯᱮᱭᱟ, ᱧᱩᱛ ᱧᱩᱛ ᱧᱮᱞᱚᱜ ᱠᱟᱱᱟ᱾ ᱪᱮᱫᱟᱜ ᱩᱱᱟᱹᱜ ᱵᱷᱤᱲ ᱯᱮ ᱞᱟᱜᱟᱣ ᱠᱟᱜ ᱢᱟᱥᱮ ᱞᱟᱹᱭ ᱢᱮ, ᱚᱠᱚᱭ ᱟᱢᱨᱮᱱ ᱠᱚᱲᱟᱢ ᱧᱮᱞ ᱞᱟᱹᱜᱤᱫ? ᱤᱧ ᱨᱮᱱ ᱠᱚᱲᱟ ᱧᱮᱞ ᱞᱟᱹᱜᱤᱫ, ᱤᱧ ᱨᱮᱱ ᱠᱚᱲᱟ᱾ ᱤᱞᱤᱭᱟᱥ ᱢᱟᱨᱟᱱᱰᱤ᱾ ᱚᱱᱟᱛᱮ ᱩᱱᱟᱹᱜ ᱵᱷᱤᱲ ᱥᱮ ᱪᱮᱫ? ᱦᱟᱱᱟ ᱟᱹᱰᱤ ᱜᱚᱴᱟ᱾ ᱟᱨᱚ ᱵᱟᱵᱟ᱾ ᱪᱚᱞᱚ, ᱤᱞᱤᱭᱟᱥ ᱫᱟ ᱧᱮᱞ ᱞᱟᱹᱜᱤᱫ ᱠᱚ ᱯᱩᱨᱟᱹ ᱡᱳᱨ ᱠᱚ ᱞᱟᱜᱟᱣ ᱠᱟᱜ ᱠᱟᱱᱟ᱾ ᱪᱚᱞᱵᱮ, ᱪᱚᱞᱵᱮ, ᱪᱚᱞᱵᱮ᱾ ᱥᱮ ᱨᱮᱠᱚᱨᱰᱤᱝ ᱰᱟᱱᱥ ᱦᱩᱭᱩᱜ ᱠᱟᱱᱟ ᱱᱤᱛᱚᱜ᱾ ᱩᱱᱠᱩ ᱜᱳᱲᱫᱟ ᱨᱮᱱ, ᱢᱟᱱᱮ, ᱱᱩᱠᱩ ᱰᱟᱱᱥᱟᱨ ᱠᱟᱱᱟ ᱠᱚ ᱠᱚᱲᱟ ᱠᱚ᱾ ᱩᱱᱤ ᱥᱩᱢᱤᱛᱨᱟ ᱱᱚᱰᱮ ᱢᱮᱱᱟᱭᱟ, ᱛᱟᱯᱚᱨᱮ ᱞᱟᱝᱛᱤᱛᱤ ᱛᱟᱭᱚᱢ ᱥᱮᱫ ᱨᱮ ᱢᱮᱱᱟᱭᱟ, ᱛᱟᱯᱚᱨᱮ ᱥᱚᱧᱡᱚᱭ ᱢᱮᱱᱟᱭᱟ, ᱟᱨᱚ ᱟᱫᱟᱨᱥ ᱠᱚᱲᱟ ᱠᱚ ᱢᱮᱱᱟᱜ ᱠᱚᱣᱟ᱾ ᱛᱚ ᱵᱟᱹᱧ ᱧᱮᱞ ᱟᱠᱟᱫ ᱠᱚᱣᱟ ᱡᱚᱛᱚ ᱦᱚᱲ ᱫᱚ᱾ ᱞᱟᱦᱟ ᱧᱚᱜ ᱦᱤᱡᱩᱜ ᱯᱮᱭᱟ, ᱞᱟᱦᱟ ᱧᱚᱜ ᱭᱟ᱾ ᱯᱷᱤᱞᱤᱝᱥ ᱵᱟᱝ ᱦᱤᱡᱩᱜ ᱠᱟᱱᱟ᱾ ᱦᱳᱭ, ᱦᱳᱭ, ᱱᱚᱝᱠᱟ ᱛᱚᱵᱮ ᱥᱮ᱾ ᱤᱱᱟᱹᱜ ᱜᱤᱧ ᱵᱷᱤᱰᱤᱭᱳ, ᱪᱟᱨᱡᱽ ᱪᱟᱵᱟ ᱠᱟᱱ ᱛᱤᱧᱟᱹ᱾ ᱯᱚᱨᱮ ᱛᱮ ᱦᱟᱸᱜ ᱵᱷᱤᱰᱤᱭᱳ, ᱴᱷᱤᱠ ᱜᱮᱭᱟ? ᱤᱱᱟᱹᱜ ᱜᱮ ᱧᱮᱞ ᱯᱮ᱾ ᱵᱷᱚᱞᱤᱭᱩᱢ ᱵᱟᱝ ᱴᱷᱤᱠ ᱴᱷᱟᱠ, ᱮᱭ᱾ ᱵᱟᱹᱵᱩᱨᱟᱢ ᱴᱷᱮᱱ ᱪᱟᱞᱟᱣ ᱦᱩᱭ ᱞᱮᱱ ᱜᱮ, ᱦᱮᱸ᱾ ᱵᱟᱱᱟᱢᱮ ᱠᱟᱱᱟ ᱚᱸᱰᱮ ᱵᱟᱹᱵᱩᱨᱟᱢ ᱴᱷᱮᱱ᱾ ᱦᱤᱲᱤᱧ ᱠᱟᱜ ᱛᱟᱞᱟᱝ ᱟᱢ, ᱦᱤᱲᱤᱧ ᱠᱟᱜ᱾ ᱤᱱᱟᱹ ᱯᱚᱨᱮ ᱵᱟᱹᱧ ᱧᱟᱯᱟᱢ ᱠᱟᱱᱟ᱾ ᱤᱧ ᱦᱚᱸ ᱟᱹᱰᱤ ᱚᱥᱩᱵᱤᱫᱷᱟ ᱨᱮᱧ ᱛᱟᱦᱮᱸ ᱠᱟᱱᱟ᱾ ᱩᱱᱤ ᱦᱚᱸ ᱚᱠᱟ ᱥᱮᱫ ᱨᱮ? ᱵᱚᱞᱮ ᱟᱢᱟᱜ ᱡᱚᱵ ᱦᱩᱭᱮᱱ ᱛᱟᱢᱟ, ᱟᱢᱟᱜ ᱱᱚᱠᱨᱤ ᱦᱩᱭᱮᱱ ᱛᱟᱢᱟ᱾ ᱤᱧᱟᱹᱜ ᱯᱟᱹᱦᱤᱞ ᱵᱟᱢ ᱨᱮ ᱠᱟᱛᱮ ᱵᱟᱢ ᱟᱯᱞᱳᱰ ᱞᱮᱫᱟ᱾ ᱚᱱᱟ ᱠᱷᱟᱹᱛᱤᱨ ᱛᱮ ᱢᱮᱱᱫᱟ ᱞᱩᱠᱤ ᱯᱟᱥᱮᱡ ᱱᱚᱠᱨᱤ ᱦᱩᱭᱮᱱ ᱛᱟᱭᱟ᱾ ᱚᱱᱟ ᱠᱷᱟᱹᱛᱤᱨ ᱛᱮ ᱟᱢ ᱥᱚᱸᱜᱮ ᱟᱢ ᱥᱟᱱᱛᱟᱲ ᱵᱟᱝ ᱛᱮ ᱧᱟᱯᱟᱢ ᱠᱟᱱᱟ᱾ ᱟᱹᱰᱤ ᱨᱟᱹᱥᱠᱟᱹᱧ ᱵᱩᱡᱷᱟᱹᱣ ᱠᱮᱫᱟ᱾ ᱞᱟᱭᱤᱯᱷ ᱨᱮᱫᱚ ᱫᱩᱠ ᱵᱤᱯᱚᱫ ᱦᱤᱡᱩᱜ ᱜᱮᱭᱟ, ᱚᱱᱟ ᱠᱚ ᱛᱟᱵ ᱠᱟᱛᱮ ᱢᱟᱱᱮ ᱞᱟᱦᱟ ᱦᱩᱭᱩᱜ ᱜᱮᱭᱟ, ᱥᱮ ᱪᱮᱫ? ᱦᱳᱭ, ᱡᱩᱫᱤ ᱟᱢ ᱟᱞᱮ ᱯᱨᱚᱰᱭᱩᱥᱟᱨ ᱠᱟᱱᱟᱢ, ᱚᱱᱟᱛᱮ ᱟᱹᱰᱤ ᱨᱟᱹᱥᱠᱟᱹᱧ ᱵᱩᱡᱷᱟᱹᱣ ᱮᱫᱟ᱾ ᱡᱩᱫᱤ ᱛᱮᱦᱮᱧ ᱵᱟᱝ ᱜᱟᱯᱟ ᱟᱢ ᱢᱤᱫ ᱫᱤᱱ ᱪᱮᱫ ᱵᱟᱫ ᱟᱢ ᱤᱭᱩᱴᱩᱵᱽ ᱨᱮ ᱡᱩᱫᱤ ᱥᱤᱝᱜᱟᱨ ᱠᱚ ᱟᱨᱦᱚᱸ ᱡᱚᱛᱚ ᱥᱤᱝᱜᱟᱨ ᱠᱚ ᱟᱥᱤᱨᱵᱟᱫᱽ ᱫᱟᱲᱮᱭᱟᱜᱼᱟ, ᱟᱢ ᱵᱟᱥ ᱨᱟᱠᱟᱵ ᱞᱟᱹᱜᱤᱫ᱾ ᱯᱨᱚᱵᱞᱮᱢ ᱪᱮᱫ ᱠᱚ ᱛᱟᱦᱮᱸ ᱠᱟᱱᱟ, ᱥᱚᱞᱵᱷ ᱠᱚ ᱥᱚᱞᱵᱷ ᱮᱱᱟ ᱵᱟᱹᱭ ᱵᱟᱹᱭ ᱛᱮ᱾ ᱟᱫᱚ ᱡᱩᱛ ᱮᱱᱟ, ᱪᱮᱱᱮᱞ ᱠᱚ ᱦᱮᱠ ᱯᱚᱭᱥᱟ ᱠᱚ ᱨᱤᱠᱚᱵᱷᱟᱨ ᱮᱱᱟ ᱵᱟᱹᱭ ᱵᱟᱹᱭ ᱛᱮ᱾ ᱟᱨᱚ ᱞᱮ ᱧᱟᱯᱟᱢᱟ ᱱᱤᱛᱚᱜ, ᱟᱞᱮ ᱥᱩᱨ ᱨᱮᱜᱮ ᱥᱴᱩᱰᱤᱭᱳ ᱢᱮᱱᱟᱜᱼᱟ᱾ ᱟᱭᱢᱟ ᱥᱟᱨᱦᱟᱣ, ᱡᱩᱛ ᱮᱱᱟ, ᱛᱮᱦᱮᱧ ᱧᱟᱯᱟᱢ ᱨᱮ ᱨᱟᱹᱥᱠᱟᱹᱧ ᱵᱩᱡᱷᱟᱹᱣ ᱠᱮᱫᱟ᱾ ᱢᱟ ᱛᱚᱵᱮ, ᱟᱹᱰᱤ ᱟᱭᱢᱟ ᱥᱟᱨᱦᱟᱣ, ᱡᱚᱦᱟᱨ᱾ ᱵᱟᱵᱩᱨᱟᱢ ᱥᱟᱞᱟᱜ ᱧᱟᱯᱟᱢ ᱛᱷᱚᱲᱟ ᱤᱧ ᱵᱟᱹᱲᱤᱡ ᱠᱟᱱ ᱛᱟᱭᱟ, ᱡᱩᱛ ᱠᱟᱛᱟᱭ ᱵᱚᱞᱮ᱾ ᱵᱟᱵᱩᱨᱟᱢ᱾ ᱴᱷᱤᱠ ᱜᱮᱭᱟ, ᱩᱱᱤ ᱥᱟᱞᱟᱜ ᱧᱟᱯᱟᱢ ᱞᱮᱱ ᱜᱮ, ᱴᱷᱤᱠ ᱜᱮᱭᱟ᱾ ᱛᱚ ᱵᱟᱵᱩᱨᱟᱢ ᱥᱟᱞᱟᱜ ᱧᱟᱯᱟᱢ ᱱᱟ ᱟᱹᱰᱤ ᱫᱤᱱ ᱵᱟᱫ, ᱟᱞᱮᱭᱟᱜ ᱵᱟᱯᱞᱟ ᱨᱮ, ᱟᱨ ᱤᱱᱟᱹ ᱯᱚᱨᱮ ᱫᱚ ᱵᱟᱝ ᱧᱟᱯᱟᱢ ᱦᱩᱭ ᱠᱟᱱᱟ᱾ ᱛᱚ ᱪᱮᱱᱮᱞ ᱨᱮ ᱪᱮᱫ ᱞᱮᱠᱟᱧ ᱞᱟᱹᱭᱮᱫ ᱛᱟᱦᱮᱱᱟ, ᱠᱚᱯᱤᱨᱟᱭᱤᱴ ᱠᱚ, ᱣᱟᱪ ᱴᱟᱭᱤᱢ ᱠᱚ ᱠᱷᱩᱞᱟᱹᱣ ᱠᱟᱱ ᱛᱟᱭᱟ᱾ ᱛᱚ ᱵᱟᱵᱩᱨᱟᱢ ᱚᱯᱷᱤᱥᱤᱭᱟᱞ ᱠᱚ ᱵᱟᱯᱮ ᱥᱟᱵᱥᱠᱨᱟᱭᱤᱵ ᱠᱟᱜ, ᱱᱚᱣᱟ ᱧᱮᱞ ᱛᱟᱯᱮ, ᱱᱟᱥᱮᱭᱟᱜ ᱵᱟᱹᱠᱤ ᱢᱮᱱᱟᱜᱼᱟ, ᱯᱩᱨᱟᱹᱣ ᱛᱟᱭ ᱯᱮ᱾ ᱟᱨ ᱞᱟᱹᱭ ᱢᱮ, ᱪᱮᱱᱮᱞ ᱠᱷᱩᱞᱟᱹᱣ ᱠᱟᱛᱮ ᱪᱮᱫ ᱞᱮᱠᱟᱢ ᱟᱹᱭᱠᱟᱹᱣ ᱠᱮᱫᱟ? ᱡᱮ ᱞᱮᱠᱟᱧ ᱢᱮᱛᱟᱢ ᱛᱟᱦᱮᱱᱟ, ᱚᱱᱠᱟ ᱢᱟᱱᱮ ᱟᱨᱠᱤ ᱥᱟᱵᱥᱠᱨᱟᱭᱵᱟᱨ ᱠᱚ ᱦᱤᱡᱩᱜ ᱠᱟᱱ ᱜᱮᱭᱟ? ᱦᱮᱸ᱾ ᱛᱚ ᱴᱷᱤᱠ ᱜᱮᱭᱟ, ᱱᱩᱭ ᱦᱟᱸᱜ ᱢᱟᱱᱮ ᱚᱨᱜᱟᱱ ᱜᱳᱲ ᱫᱟᱣᱟ ᱨᱮ ᱱᱩᱭ ᱢᱟᱱᱮ ᱚᱨᱜᱟᱱ ᱮ ᱵᱟᱡᱟᱣ ᱵᱟᱲᱟᱭᱟ ᱟᱨᱠᱤ ᱵᱚᱞᱛᱮ ᱜᱮᱞᱮ᱾ ᱵᱟᱯᱞᱟ ᱠᱚᱨᱮ ᱪᱟᱞᱟᱜ ᱜᱮᱭᱟ, ᱟᱫᱚ ᱚᱨᱜᱮᱱ ᱵᱤᱥᱮᱥ ᱠᱚᱨᱮ ᱩᱱᱤ ᱵᱳᱨᱰ ᱫᱚ ᱱᱩᱭᱟᱜ ᱨᱮᱜᱮ ᱪᱟᱞᱟᱣ ᱵᱟᱲᱟᱭᱟ᱾ ᱟᱫᱚ ᱢᱤᱫᱴᱮᱱ ᱚᱱᱟ ᱠᱚ ᱥᱚᱢᱵᱚᱱᱫᱷᱮ ᱟᱫᱚ ᱞᱟᱦᱟ ᱛᱮᱫᱚ ᱵᱟᱭ ᱵᱟᱲᱟᱭ ᱠᱟᱱ ᱛᱟᱦᱮᱱᱟ᱾ ᱟᱫᱚ ᱱᱤᱛᱚᱜ ᱠᱟᱹᱢᱤ ᱫᱟ ᱡᱮᱦᱮᱛᱩ, ᱟᱫᱚ ᱦᱟᱸᱜ ᱥᱟᱵᱥᱠᱨᱟᱭᱤᱵ ᱛᱟᱭ ᱯᱮ, ᱤᱧ ᱪᱮᱱᱮᱞ ᱨᱮ ᱞᱤᱝᱠ ᱤᱧ ᱮᱢ ᱠᱟᱛᱟᱭ ᱠᱟᱱᱟ, ᱴᱷᱤᱠ ᱜᱮᱭᱟ, ᱵᱟᱹᱵᱩᱨᱟᱢ ᱚᱯᱷᱤᱥᱤᱭᱟᱞ᱾ ᱟᱨ ᱴᱷᱤᱠ ᱜᱮᱭᱟ, ᱟᱨᱦᱚᱸ ᱟᱫᱟᱨᱥ ᱠᱚ ᱚᱠᱚᱭ ᱠᱚ ᱦᱮᱡ ᱠᱟᱱᱟ ᱠᱚ ᱥᱟᱞᱟᱜ ᱧᱟᱯᱟᱢᱟ, ᱴᱷᱤᱠ ᱜᱮᱭᱟ, ᱢᱟ ᱛᱚᱵᱮ ᱤᱱᱠᱟ ᱜᱮ, ᱵᱟᱭ ᱵᱟᱭ᱾ ᱟᱭᱢᱟ ᱫᱤᱱ ᱠᱷᱚᱡ ᱤᱞᱤᱭᱟᱥ ᱫᱟ ᱥᱟᱞᱟᱜ ᱦᱚᱸ ᱧᱟᱯᱟᱢ, ᱟᱨ ᱱᱩᱭ ᱵᱟᱹᱵᱩᱨᱟᱢ, ᱛᱚ ᱤᱞᱤᱭᱟᱥ ᱫᱟ ᱟᱞᱮ ᱥᱮᱫ ᱦᱮᱡ ᱠᱟᱛᱮ ᱪᱮᱫ ᱞᱮᱠᱟᱢ ᱵᱩᱡᱷᱟᱹᱣ ᱫᱟ ᱞᱟᱹᱭ ᱢᱮ ᱛᱷᱚᱲᱟ ᱜᱟᱱ᱾ ᱟᱹᱰᱤ ᱱᱟᱯᱟᱭ᱾ ᱟᱨ ᱢᱟᱱᱮ ᱯᱨᱳᱜᱨᱟᱢ ᱠᱚᱨᱮ ᱦᱮᱡ ᱵᱟᱲᱟ ᱜᱮᱭᱟ, ᱠᱤᱱᱛᱩ ᱢᱟᱱᱮ ᱟᱢ ᱚᱱᱠᱟ ᱟᱞᱮ ᱥᱮᱫ ᱥᱟᱵ ᱠᱟᱱᱟ ᱠᱷᱟᱹᱞᱤᱢ ᱦᱤᱡᱩᱜ ᱠᱟᱱᱟ, ᱠᱤᱱᱛᱩ ᱱᱚᱱᱛᱮ ᱨᱮ ᱵᱟᱢ ᱛᱤᱸᱜᱩᱜ ᱠᱟᱱᱟ, ᱱᱤᱭᱟᱹ ᱵᱟᱨ ᱛᱤᱸᱜᱩ ᱠᱟᱱᱟ, ᱠᱷᱟᱹᱞᱤᱢ ᱠᱟᱢᱚᱜ ᱠᱟᱱᱟ᱾ ᱛᱚ ᱴᱷᱤᱠ ᱜᱮᱭᱟ, ᱦᱟᱯᱮ ᱢᱤᱫᱴᱟᱝ ᱪᱷᱚᱵᱤ ᱞᱟᱜᱟᱣ ᱴᱷᱤᱠ ᱜᱮᱭᱟ᱾ ᱜᱟᱛᱮ ᱠᱚ, ᱢᱟᱱᱮ ᱡᱚᱛᱚ ᱦᱚᱲ ᱥᱟᱞᱟᱜ ᱛᱤᱱᱟᱹᱜ ᱜᱟᱱ ᱥᱚᱢᱚᱭ ᱛᱟᱦᱮᱸ ᱠᱟᱱᱟ, ᱧᱟᱯᱟᱢ ᱱᱟᱹᱧ᱾ ᱛᱚ ᱱᱤᱛᱚᱜ ᱫᱚ ᱚᱲᱟᱜ ᱥᱮᱫ ᱞᱮ ᱪᱟᱞᱟᱜᱼᱟ᱾ ᱟᱨ ᱪᱟᱨᱡᱽ ᱦᱚᱸ ᱢᱳᱵᱟᱭᱤᱞ ᱨᱮ ᱵᱟᱹᱱᱩᱜᱼᱟ, ᱜᱟᱹᱰᱤᱧ ᱥᱴᱟᱨᱴ ᱠᱟᱜ ᱞᱮᱜᱮ᱾ ᱛᱚ ᱴᱷᱤᱠ ᱜᱮᱭᱟ, ᱟᱨ ᱪᱮᱫ ᱤᱧ ᱩᱫᱩᱜ ᱯᱮᱭᱟ, ᱵᱟᱹᱠᱤ ᱵᱟᱫ ᱵᱞᱚᱜ ᱫᱚ ᱦᱟᱸᱜ ᱚᱲᱟᱜ ᱪᱟᱞᱟᱣ ᱠᱟᱛᱮ ᱜᱮ᱾ ᱯᱨᱤᱭᱚ ᱥᱟᱞᱟᱜ ᱦᱟᱱᱛᱮ ᱡᱟᱹᱯᱤᱫ ᱠᱮᱫ ᱵᱟᱝ ᱫᱚ ᱪᱤᱠᱟ ᱠᱮᱫ, ᱵᱟᱹᱧ ᱧᱟᱯᱟᱢ ᱞᱮᱫᱮᱭᱟ᱾ ᱛᱚ ᱴᱷᱤᱠ ᱜᱮᱭᱟ, ᱪᱚᱞᱚ ᱢᱚᱰᱷᱟ ᱞᱮᱱ ᱜᱮ, ᱴᱷᱤᱠ ᱜᱮᱭᱟ᱾ ᱟᱞᱮ ᱜᱟᱛᱮ ᱠᱚ ᱚᱲᱟᱜ ᱤᱧ ᱥᱮᱴᱮᱨ ᱮᱱᱟ, ᱛᱚ ᱢᱳᱵᱟᱭᱤᱞ ᱨᱮ ᱥᱟᱱᱟᱢ ᱥᱮᱛᱟᱜ ᱥᱮᱛᱟᱜ ᱠᱚᱛᱮ ᱪᱟᱨᱡᱽ ᱦᱚᱸ ᱠᱷᱚᱛᱚᱢ ᱪᱟᱵᱟᱭᱮᱱ ᱛᱤᱧᱟᱹ᱾ ᱟᱨ ᱦᱚᱸ ᱵᱷᱤᱰᱤᱭᱳ, ᱵᱞᱚᱜ ᱵᱷᱤᱰᱤᱭᱳ ᱢᱚᱡᱽ ᱛᱮ ᱟᱨᱚ ᱰᱤᱴᱮᱞᱥ ᱛᱮᱧ ᱵᱮᱱᱟᱣ ᱠᱮᱭᱟ᱾ ᱛᱚ ᱤᱧ ᱫᱚ ᱵᱚᱞᱛᱮ ᱜᱮᱞᱮ ᱜᱟᱣᱱᱟ ᱧᱮᱞ ᱫᱚ ᱵᱟᱝ ᱥᱮᱱ, ᱠᱤᱱᱛᱩ ᱛᱷᱚᱲᱟ ᱜᱟᱱ ᱢᱤᱫ ᱵᱟᱨ ᱜᱟᱛᱮ ᱠᱚᱲᱟ ᱦᱮᱞᱯ ᱜᱚᱲᱚ᱾ ᱛᱚ ᱯᱨᱚᱛᱷᱚᱢᱚᱛᱚ ᱡᱟᱦᱟᱸᱭ ᱚᱱᱟᱨᱮ ᱢᱟᱱᱮ ᱜᱟᱣᱱᱟ ᱦᱩᱭᱩᱜ ᱠᱟᱱ ᱛᱟᱦᱮᱱᱟ, ᱚᱸᱰᱮ ᱢᱤᱭᱩᱡᱤᱠ ᱮ ᱮᱢᱮᱫ ᱠᱟᱱ ᱛᱟᱦᱮᱱᱟ, ᱩᱱᱤᱭᱟᱜ ᱢᱤᱫᱴᱮᱱ ᱪᱮᱱᱮᱞ ᱤᱧ ᱠᱨᱤᱭᱮᱴ ᱞᱮᱫ ᱛᱟᱭᱟ, ᱛᱚ ᱵᱟᱹᱵᱩᱨᱟᱢ ᱚᱯᱷᱤᱥᱤᱭᱟᱞ ᱵᱟᱱᱟᱢ ᱵᱟᱲᱟᱭᱟ᱾ ᱛᱚ ᱩᱱᱤᱭᱟᱜ ᱪᱮᱱᱮᱞ ᱨᱮ ᱠᱚᱯᱤᱨᱟᱭᱤᱴ ᱪᱮᱫ ᱠᱚᱪᱚᱝ ᱛᱟᱦᱮᱸ ᱠᱟᱱᱟ, ᱚᱱᱟ ᱠᱚ ᱡᱩᱛ ᱞᱟᱹᱜᱤᱫ ᱟᱨ ᱩᱱᱤ ᱥᱟᱞᱟᱜ ᱧᱟᱯᱟᱢ ᱞᱟᱹᱜᱤᱫ᱾ ᱟᱨ ᱫᱚᱥᱟᱨ ᱠᱟᱛᱷᱟ, ᱨᱟᱡᱤᱵ ᱦᱚᱸ ᱚᱱᱠᱟ ᱜᱮ ᱛᱷᱚᱲᱟ ᱜᱟᱱ ᱯᱨᱚᱵᱞᱮᱢ ᱛᱟᱦᱮᱸ ᱠᱟᱱ ᱛᱟᱭᱟ, ᱵᱟᱠᱤ ᱯᱷᱮᱥᱵᱩᱠ ᱨᱮ ᱨᱟᱡᱤᱵ ᱵᱟᱹᱵᱩ, ᱵᱟᱥᱠᱮ ᱵᱟᱹᱵᱩ ᱧᱩᱛᱩᱢ ᱛᱮ ᱤᱱᱥᱴᱟᱜᱨᱟᱢ ᱟᱭᱰᱤ ᱦᱚᱸ ᱢᱮᱱᱟᱜ ᱛᱟᱭᱟ᱾ ᱛᱚ ᱨᱟᱡᱤᱵ ᱡᱟᱦᱟᱸᱭ ᱥᱤᱝᱜᱟᱨ, ᱛᱚ ᱩᱱᱤᱭᱟᱜ ᱦᱚᱸ ᱛᱳᱢᱟᱨ ᱯᱷᱮᱥᱵᱩᱠ ᱨᱮ ᱵᱷᱤᱰᱤᱭᱳ ᱨᱮ ᱦᱟᱸᱜ ᱤᱧ ᱮᱢ ᱠᱟᱜᱼᱟ, ᱢᱟᱱᱮ ᱵᱟᱭ ᱠᱟᱹᱢᱤᱭᱮᱫ ᱛᱟᱦᱮᱱᱟ, ᱢᱟᱱᱮ ᱠᱚᱯᱤᱨᱟᱭᱤᱴ ᱛᱟᱦᱮᱸ ᱠᱟᱱᱟ, ᱚᱱᱟ ᱠᱚᱧ ᱰᱤᱞᱤᱴ ᱠᱮᱫ ᱛᱟᱭᱟ᱾ ᱟᱨ ᱤᱥᱠᱮ ᱵᱟᱫ ᱢᱤᱫ ᱵᱟᱨ ᱦᱚᱲ ᱪᱮᱱᱮᱞ ᱱᱟᱣᱟ ᱛᱮᱠᱚ ᱠᱨᱤᱭᱮᱴ ᱟᱫ ᱠᱚᱣᱟᱧ, ᱟᱨ ᱢᱤᱫ ᱵᱟᱨ ᱦᱚᱲ ᱫᱚ ᱞᱟᱹᱭ ᱥᱚᱡᱷᱮ, ᱟᱨ ᱵᱟᱡᱟᱨ ᱫᱟᱬᱟᱱ, ᱚᱱᱟ ᱞᱟᱥᱟᱲᱦᱮᱫ ᱛᱮ ᱟᱭᱢᱟ ᱠᱤᱪᱷᱩ ᱪᱮᱫ ᱠᱚ ᱦᱟᱸᱜ ᱪᱮᱠᱟᱣ ᱠᱟᱜ, ᱡᱚᱛᱚ ᱦᱚᱲ ᱥᱟᱞᱟᱜ ᱧᱟᱯᱟᱢ ᱛᱟᱦᱮᱸ ᱠᱟᱱᱟ᱾ ᱟᱨᱦᱚᱸ ᱥᱚᱢᱚᱭ ᱢᱳᱵᱟᱭᱤᱞ ᱨᱮ ᱪᱟᱨᱡᱽ ᱦᱚᱸ ᱪᱟᱵᱟᱭᱮᱱᱟ, ᱤᱞᱤᱭᱟᱥ ᱫᱟ ᱛᱟᱠᱚ ᱥᱟᱞᱟᱜ ᱧᱟᱯᱟᱢ ᱮᱱᱟ᱾ ᱟᱨ ᱯᱷᱚᱴᱟᱯᱷᱩᱴᱤ ᱪᱟᱞᱟᱣ ᱦᱩᱭ ᱞᱮᱱᱟ, ᱚᱸᱰᱮ ᱫᱚ ᱠᱳᱱᱳ ᱯᱞᱮᱱᱤᱝ ᱵᱟᱝ ᱛᱟᱦᱮᱸ ᱠᱟᱱᱟ᱾ ᱩᱱᱠᱩ ᱢᱮᱱᱫᱟ, "ᱟᱯᱮ ᱥᱮᱫ ᱞᱮ ᱦᱤᱡᱩᱜ ᱠᱟᱱᱟ, ᱫᱮᱠᱷᱟ ᱛᱚᱨᱟᱜ ᱢᱮ᱾" ᱟᱨ ᱚᱠᱚᱭ ᱠᱚᱣᱟᱜ ᱪᱮᱫ ᱪᱚᱝ ᱯᱨᱚᱵᱞᱮᱢ ᱛᱟᱦᱮᱸ ᱠᱟᱱᱟ, ᱛᱤᱱᱟᱹᱜ ᱜᱟᱱᱤᱧ ᱫᱟᱲᱮᱭᱟᱫᱟ ᱠᱚᱨᱟᱣ ᱠᱟᱜ ᱛᱟᱠᱚᱣᱟᱹᱧ᱾ ᱟᱫᱚ ᱨᱟᱡᱤᱵ ᱯᱟᱥᱮᱡ ᱫᱚ ᱦᱟᱸᱜ ᱯᱷᱮᱥᱵᱩᱠ ᱨᱮᱦᱚᱸ ᱵᱷᱤᱰᱤᱭᱳᱭ ᱟᱯᱞᱳᱰᱟ, ᱤᱭᱟᱹ ᱨᱮᱦᱚᱸ, ᱵᱟᱱᱟᱨ ᱨᱮᱜᱮ ᱟᱨᱠᱤ, ᱥᱮᱨᱮᱧ ᱠᱚ ᱱᱚᱣᱟ ᱨᱮᱦᱚᱸᱭ ᱟᱯᱞᱳᱰᱟ, ᱟᱨ ᱪᱮᱫ ᱠᱚ ᱢᱮᱛᱟᱜ ᱠᱟᱱᱟ, ᱤᱭᱩᱴᱩᱵᱽ ᱨᱮᱢᱟᱭ ᱟᱯᱞᱳᱰ ᱜᱮ ᱢᱚᱡᱽ ᱢᱚᱡᱽ ᱥᱮᱨᱮᱧ ᱵᱤᱥᱟᱞ ᱛᱟᱹᱠᱤᱱ ᱵᱮᱱᱟᱣᱟ᱾ ᱛᱚ ᱴᱷᱤᱠ ᱜᱮᱭᱟ, ᱡᱟᱹᱥᱛᱤ ᱵᱚᱠᱚᱲ ᱵᱚᱠᱚᱲ ᱵᱟᱝ ᱠᱟᱛᱮ ᱱᱤᱭᱟᱹ ᱠᱚ ᱵᱤᱥᱚᱭ ᱟᱨ ᱱᱤᱭᱟᱹ ᱜᱟᱛᱮ ᱠᱚᱲᱟ ᱥᱟᱞᱟᱜ ᱧᱟᱯᱟᱢ ᱮᱱᱟ᱾ ᱟᱨ ᱡᱟ ᱩᱰᱤᱡ ᱪᱟᱨᱡᱽ ᱛᱟᱦᱮᱸ ᱠᱟᱱᱟ, ᱚᱱᱟᱛᱮ ᱡᱟᱦᱟᱸ ᱞᱮᱠᱟ ᱵᱞᱚᱜ ᱤᱧ ᱵᱮᱱᱟᱣ ᱠᱮᱫᱟ᱾ ᱫᱮᱠᱷᱟ ᱡᱟᱠ, ᱟᱨᱚ ᱱᱮᱠᱥᱴ ᱴᱟᱭᱤᱢ ᱯᱟᱹᱱᱤᱞ ᱵᱟᱡᱟᱨ ᱠᱚ ᱪᱮᱫ ᱪᱚᱝ ᱢᱮᱱᱟᱜᱼᱟ, ᱢᱚᱡᱽ ᱛᱮ ᱛᱮᱭᱟᱨᱟ, ᱴᱷᱤᱠ ᱜᱮᱭᱟ? ᱟᱨ ᱦᱚᱴ্টᱜᱳᱞ ᱫᱚ ᱦᱩᱭᱩᱜ ᱜᱮᱭᱟ, ᱜᱚᱱᱰᱚᱜᱳᱞ, ᱠᱚᱯᱤᱨᱟᱭᱤᱴ ᱠᱚ ᱦᱩᱭᱩᱜ ᱠᱷᱟᱡ ᱫᱚ ᱥᱯᱤᱰ ᱨᱮ, ᱴᱷᱤᱠ ᱜᱮᱭᱟ? ᱢᱟ ᱛᱚᱵᱮ ᱡᱚᱛᱚ ᱜᱮ ᱟᱨᱦᱚᱸ ᱢᱤᱫᱴᱟᱝ ᱵᱷᱤᱰᱤᱭᱳ ᱨᱮᱵᱚᱱ ᱧᱟᱯᱟᱢᱟ, ᱮᱴᱟᱜ ᱵᱷᱤᱰᱤᱭᱳ ᱨᱮ᱾